ᱟᱵᱚ ᱦᱚᱲ ᱦᱚᱯᱚᱱ ᱥᱮ ᱠᱷᱮᱨᱣᱟᱞ ᱦᱚᱯᱚᱱ ᱠᱚ ᱪᱮᱞᱮ ᱪᱮᱞᱮ ᱵᱚᱸᱜᱟ ᱵᱩᱨᱩ ᱠᱚᱵᱚ ᱢᱟᱱᱟᱣ ᱵᱟᱛᱟᱣ ᱠᱚᱣᱟ ᱟᱨ ᱩᱱᱠᱩ ᱵᱚᱸᱜᱟ ᱵᱩᱨᱩ ᱠᱚ ᱪᱮᱞᱮ ᱪᱮᱞᱮ ᱫᱟᱲᱮᱭᱟᱛᱮ ᱥᱮ ᱪᱮᱫ ᱛᱮᱠᱚ ᱵᱚᱫᱷᱟᱜᱼᱟ, ᱚᱱᱟ ᱜᱮᱵᱚᱱ ᱵᱟᱰᱟᱭ ᱞᱮᱜᱮ᱾ ᱩᱱᱠᱩ ᱵᱚᱸᱜᱟ ᱵᱩᱨᱩ ᱠᱚᱫᱚ ᱠᱚ ᱦᱩᱭᱩᱜ ᱠᱟᱱᱟ ᱪᱟᱸᱫᱚ ᱵᱚᱸᱜᱟ᱾ ᱪᱟᱸᱫᱚ ᱵᱚᱸᱜᱟ ᱫᱚ ᱢᱤᱫ ᱢᱚᱱᱮᱛᱮ ᱧᱩᱢ ᱠᱟᱛᱮ ᱜᱚᱰᱟᱭ ᱠᱷᱟᱱ ᱜᱮ ᱠᱩᱥᱤᱜ ᱟᱭ, ᱟᱨ ᱵᱟᱝ ᱥᱩᱱᱩᱢ ᱥᱤᱸᱫᱩᱨ ᱴᱤᱰᱟᱹᱜ ᱟᱭ ᱠᱷᱟᱱ ᱜᱮᱭ ᱵᱚᱫᱷᱟᱜᱼᱟ᱾ ᱥᱤᱧ ᱵᱚᱸᱜᱟ᱾ ᱱᱩᱭ ᱥᱤᱧ ᱵᱚᱸᱜᱟ ᱦᱚᱸ ᱪᱟᱸᱫᱚ ᱵᱚᱸᱜᱟ ᱞᱮᱠᱟᱜᱮ ᱢᱤᱫ ᱢᱚᱱᱮᱛᱮ ᱧᱩᱢ ᱞᱟᱭ ᱠᱷᱟᱱ ᱜᱮ ᱥᱮ ᱥᱩᱱᱩᱢ ᱥᱤᱸᱫᱩᱨ ᱴᱤᱰᱟᱹᱜ ᱠᱟᱛᱮ ᱜᱮ ᱵᱚᱫᱷᱟᱜᱼᱟ᱾ ᱥᱤᱧ ᱵᱚᱸᱜᱟ ᱜᱮ ᱫᱷᱚᱨᱚᱢ ᱞᱮᱠᱟᱛᱮ ᱠᱚ ᱢᱟᱱᱟᱣᱮ ᱠᱟᱱᱟ᱾ ᱩᱱ ᱚᱠᱛᱮ ᱫᱚ ᱱᱩᱭ ᱫᱚ ᱟᱨᱟᱜ ᱥᱟᱺᱰᱤ ᱟᱨ ᱵᱟᱝᱠᱷᱟᱱ ᱜᱚᱞᱟ ᱵᱚᱫᱟ ᱮᱢ ᱠᱟᱛᱮ ᱠᱩᱥᱤ ᱦᱚᱪᱚᱭ ᱦᱩᱭᱩᱜᱼᱟ᱾ ᱢᱟᱨᱟᱝ ᱵᱩᱨᱩ᱾ ᱢᱟᱨᱟᱝ ᱵᱩᱨᱩ ᱜᱮ ᱠᱷᱮᱨᱣᱟᱞ ᱦᱚᱯᱚᱱ ᱠᱚᱭᱤᱡ ᱟᱹᱭᱩᱨᱤᱡ ᱥᱮ ᱞᱤᱴᱟᱹ ᱜᱚᱸᱥᱟᱭ ᱫᱚ᱾ ᱱᱩᱭ ᱫᱚ ᱦᱚᱲ ᱦᱚᱯᱚᱱ ᱠᱚᱣᱟᱜ ᱡᱮᱣᱮᱫ ᱡᱤᱣᱤ ᱨᱮ, ᱜᱩᱡᱩᱜ ᱵᱩᱨᱩ ᱨᱮ ᱥᱮ ᱥᱟᱱᱟᱢᱟᱜ ᱫᱩᱠ ᱥᱩᱠ ᱨᱮᱭ ᱛᱟᱦᱮᱱᱟ᱾ ᱱᱩᱭ ᱵᱚᱸᱜᱟ ᱫᱚ ᱯᱩᱸᱰᱟᱱ ᱡᱤᱭᱟᱹᱞᱤ ᱛᱮᱭ ᱵᱚᱫᱷᱟᱜᱼᱟ, ᱡᱮᱢᱚᱱ ᱯᱩᱸᱰ ᱥᱤᱢ ᱥᱟᱺᱰᱤ, ᱯᱩᱸᱰ ᱵᱚᱫᱟ, ᱯᱩᱸᱰ ᱰᱟᱹᱝᱨᱤ᱾ ᱱᱩᱭ ᱫᱚ ᱪᱚᱰᱚᱨ ᱦᱟᱺᱰᱤ ᱛᱮᱦᱚᱸᱭ ᱵᱚᱫᱷᱟᱜᱼᱟ᱾ ᱡᱟᱦᱮᱨ ᱮᱨᱟ᱾ ᱱᱩᱭ ᱵᱚᱸᱜᱟ ᱨᱮᱱ ᱫᱟᱲᱮ ᱫᱚ ᱦᱮᱲᱟᱜ ᱥᱤᱢ᱾ ᱱᱩᱭ ᱵᱚᱸᱜᱟ ᱫᱚ ᱟᱨᱦᱚᱸ ᱟᱡ ᱧᱩᱛᱩᱢ ᱛᱮ ᱵᱩᱰᱷᱤ ᱜᱟᱹᱭ ᱠᱩᱴᱟᱹᱢ ᱠᱟᱛᱮ ᱦᱚᱸ ᱠᱩᱥᱤ ᱦᱚᱪᱚᱭ ᱜᱟᱱᱚᱜ ᱜᱮᱭᱟ᱾ ᱢᱮᱨᱚᱢ ᱯᱟᱹᱴᱷᱤ ᱦᱚᱸ ᱱᱩᱭ ᱧᱩᱛᱩᱢ ᱛᱮ ᱫᱟᱲᱮ ᱮᱢ ᱜᱟᱱᱚᱜ ᱜᱮᱭᱟ᱾ ᱡᱟᱦᱮᱨ ᱮᱨᱟ ᱫᱚ ᱦᱟᱺᱰᱤ ᱫᱚ ᱵᱟᱭ ᱧᱩᱭᱟ, ᱚᱱᱟᱛᱮ ᱱᱩᱭ ᱧᱩᱛᱩᱢ ᱛᱮᱫᱚ ᱦᱟᱺᱰᱤ ᱫᱚ ᱵᱟᱝ ᱠᱚ ᱪᱚᱰᱚᱨᱟ᱾ ᱢᱚᱬᱮ ᱠᱚ ᱛᱩᱨᱩᱭ ᱠᱚ᱾ ᱱᱩᱭ ᱫᱚ ᱡᱟᱦᱟᱸ ᱞᱮᱠᱟᱱ ᱠᱚᱜᱮ ᱥᱤᱢ ᱢᱮᱨᱚᱢ ᱵᱚᱫᱟ ᱠᱚᱛᱮ ᱵᱚᱫᱷᱟᱜ ᱟᱭ᱾ ᱟᱨᱦᱚᱸ ᱞᱟᱹᱭ ᱢᱮᱱᱟᱜ ᱟᱠᱟᱫᱟ, ᱱᱩᱭ ᱫᱚ ᱵᱷᱤᱱᱟᱹ ᱞᱮᱠᱟᱛᱮ ᱮᱢᱚᱜ ᱞᱟᱹᱠᱛᱤ ᱫᱚ ᱵᱟᱹᱱᱩᱜ ᱟᱠᱟᱫᱟ᱾ ᱯᱩᱸᱰ ᱥᱤᱢ ᱥᱮ ᱯᱩᱸᱰ ᱵᱚᱫᱟ ᱠᱷᱚᱱ ᱜᱮ ᱱᱩᱭ ᱫᱚ ᱵᱷᱟᱠᱨᱟᱭ ᱧᱟᱢᱟ᱾ ᱧᱩᱛᱩᱢ ᱞᱮᱠᱟᱛᱮ ᱟᱢᱫᱟ ᱟᱹᱭᱠᱟᱹᱣᱚᱜ ᱠᱟᱱ ᱨᱮᱦᱚᱸ ᱱᱩᱭ ᱵᱚᱸᱜᱟ ᱫᱚᱭ ᱢᱤᱫᱴᱟᱝ ᱜᱮᱭᱟ᱾ ᱥᱤᱢᱟᱹ ᱵᱚᱸᱜᱟ᱾ ᱦᱮᱸᱫᱮ ᱥᱤᱢ, ᱦᱮᱸᱫᱮ ᱵᱚᱫᱟ ᱟᱨ ᱵᱩᱞ ᱢᱟᱭᱟᱢ, ᱱᱚᱣᱟ ᱠᱚᱛᱮ ᱵᱚᱫᱷᱟᱣ ᱦᱩᱭᱩᱜᱼᱟ᱾ ᱡᱟᱦᱮᱨ ᱵᱷᱤᱛᱨᱤ ᱨᱮ ᱱᱩᱭᱟᱜ ᱧᱩᱛᱩᱢ ᱫᱚ ᱜᱚᱥᱟᱲᱮ ᱟᱨ ᱵᱟᱭᱨᱮ ᱨᱮᱫᱚ ᱥᱤᱢᱟᱹ ᱥᱟᱲᱮ᱾ ᱫᱷᱚᱨᱚᱢ᱾ ᱫᱷᱚᱨᱚᱢ ᱜᱮ ᱜᱚᱨᱟᱢ ᱞᱮᱠᱟ ᱛᱮᱦᱚᱸ ᱠᱚ ᱢᱟᱱᱟᱣᱮ ᱜᱮᱭᱟ᱾ ᱱᱩᱭ ᱫᱚ ᱜᱚᱞᱟ ᱵᱚᱫᱟ ᱟᱨ ᱟᱨᱟᱜ ᱥᱟᱺᱰᱤ ᱛᱮ ᱵᱚᱫᱷᱟᱣ ᱜᱟᱱᱚᱜᱼᱟ᱾ ᱦᱟᱥᱟ ᱨᱮᱱ ᱦᱟᱹᱛᱤ ᱥᱟᱫᱚᱢ ᱦᱚᱸ ᱱᱩᱭ ᱫᱚ ᱵᱮᱱᱟᱣ ᱠᱟᱛᱮ ᱮᱢᱟᱭ ᱠᱷᱟᱱ ᱠᱩᱥᱤᱜ ᱟᱭ᱾ ᱟᱛᱳ ᱨᱮᱱᱟᱜ ᱡᱟᱱᱛᱷᱟᱲ ᱨᱮ ᱟᱠᱷᱟᱱ ᱫᱚᱥᱟᱨ ᱟᱨ ᱵᱟᱝ ᱡᱟᱱᱛᱷᱟᱲ ᱪᱟᱸᱫᱳ ᱨᱮᱱᱟᱜ ᱠᱩᱱᱟᱹᱢᱤ ᱨᱮ ᱵᱚᱸᱜᱟᱣᱟᱭ ᱦᱩᱭᱩᱜᱼᱟ᱾ ᱟᱵᱜᱮ ᱵᱚᱸᱜᱟ᱾ ᱱᱩᱠᱩ ᱵᱚᱸᱜᱟ ᱫᱚ ᱟᱹᱰᱤ ᱟᱢᱫᱟ ᱟᱠᱚ, ᱡᱮᱞᱮᱠᱟ ᱠᱩᱫᱽᱨᱟᱹ ᱪᱩᱱᱰᱤ, ᱪᱟᱢᱯᱟ ᱫᱟᱱᱟᱜᱟᱲ, ᱫᱮᱥᱳᱣᱟᱞ, ᱫᱷᱟᱱᱜᱷᱟᱨᱟ, ᱟᱪᱨᱟᱹᱞᱤ, ᱞᱤᱞᱟ ᱪᱩᱱᱰᱤ, ᱜᱟᱲ ᱥᱤᱝᱠᱟ, ᱠᱟᱴᱠᱚᱢ ᱠᱩᱫᱽᱨᱟ, ᱫᱷᱟᱨᱟ ᱥᱟᱱᱰᱟ ᱮᱢᱟᱱ ᱠᱚ᱾ ᱱᱩᱠᱩ ᱵᱚᱸᱜᱟ ᱫᱚ ᱚᱠᱚᱭ ᱫᱚ ᱱᱤᱪᱷᱲᱟ ᱱᱤᱨᱞᱟᱹ ᱦᱮᱸᱫᱮ ᱥᱩᱠᱨᱤ, ᱚᱠᱚᱭ ᱫᱚ ᱥᱤᱢ, ᱟᱨᱦᱚᱸ ᱚᱠᱚᱭ ᱫᱚ ᱵᱷᱮᱰᱟ ᱮᱢ ᱠᱟᱛᱮ ᱦᱚᱸᱠᱚ ᱵᱚᱫᱷᱟᱜ ᱜᱮᱭᱟ᱾ ᱱᱩᱠᱩ ᱵᱚᱸᱜᱟ ᱫᱚ ᱚᱠᱚᱭ ᱠᱚᱫᱚ ᱚᱲᱟᱜ ᱨᱮ, ᱟᱨᱦᱚᱸ ᱚᱠᱚᱭ ᱠᱚᱫᱚ ᱴᱟᱺᱰᱤ ᱠᱚᱨᱮ ᱦᱚᱸᱠᱚ ᱵᱚᱸᱜᱟ ᱟᱠᱚᱣᱟ᱾ ᱟᱵᱜᱮ ᱵᱚᱸᱜᱟ ᱫᱚ ᱥᱟᱱᱛᱟᱲ ᱦᱚᱲ ᱨᱮᱱ ᱚᱲᱟᱜ ᱵᱚᱸᱜᱟ ᱠᱚ ᱠᱟᱱᱟ ᱠᱚ᱾ ᱴᱷᱩᱱᱴᱟᱹ ᱛᱩᱨᱥᱤ, ᱵᱟᱴ ᱯᱟᱦᱟᱲ, ᱯᱟᱴ ᱯᱟᱹᱣᱲᱤ, ᱞᱩᱛᱷᱤ ᱥᱟᱭᱟᱨᱤ, ᱜᱚᱨᱟᱭᱤᱭᱟ, ᱫᱷᱚᱱ ᱥᱟᱦᱮᱨᱤ, ᱜᱟᱰᱨᱟᱥᱤᱱᱤ, ᱵᱟᱥᱚᱢᱚᱛᱤ, ᱵᱟᱛ ᱯᱟᱦᱟᱲ, ᱥᱚᱥᱚ, ᱱᱩᱠᱩ ᱠᱚᱦᱚᱸ ᱢᱤᱢᱤᱫ ᱯᱟᱹᱨᱤᱥ ᱨᱮᱱ ᱢᱤᱢᱤᱫ ᱧᱩᱛᱩᱢᱟᱱ ᱚᱲᱟᱜ ᱵᱚᱸᱜᱟ ᱠᱟᱱᱟ ᱠᱚ᱾ ᱠᱟᱨᱟᱢ ᱵᱚᱸᱜᱟ᱾ ᱱᱩᱭ ᱫᱚ ᱜᱚᱞᱟ ᱵᱚᱫᱟ ᱮᱢ ᱠᱟᱛᱮ ᱠᱩᱥᱤ ᱦᱚᱪᱚᱭ ᱜᱟᱱᱚᱜᱼᱟ᱾ ᱱᱩᱭ ᱫᱚ ᱢᱟᱨᱟᱝ ᱵᱩᱨᱩ ᱦᱚᱯᱚᱱ ᱮᱨᱟ, ᱧᱩᱛᱩᱢ ᱫᱚ ᱛᱟᱭ ᱜᱳᱭᱨᱤ᱾ ᱱᱩᱭ ᱫᱚ ᱢᱟᱹᱱᱢᱤ ᱠᱚᱣᱟᱜ ᱥᱚᱝᱥᱟᱨ ᱨᱮ ᱥᱩᱠ ᱥᱟᱶᱟᱨ ᱵᱟᱲᱦᱟᱣᱤᱡ ᱠᱟᱱᱟᱭ᱾ ᱱᱩᱭ ᱫᱚ ᱮᱠᱷᱮᱱ ᱛᱚᱣᱟ ᱛᱟᱵᱮᱱ ᱛᱮᱦᱚᱸ ᱫᱮᱵᱟ ᱥᱮᱵᱟ ᱫᱚ ᱜᱟᱱᱚᱜᱼᱟ᱾ ᱡᱚᱢᱥᱤᱢ ᱵᱚᱸᱜᱟ᱾ ᱱᱩᱠᱩ ᱵᱚᱸᱜᱟ ᱠᱚ ᱟᱹᱰᱤ ᱜᱟᱱ ᱟᱠᱚ, ᱡᱮᱞᱮᱠᱟ ᱟᱱᱦᱟᱲ, ᱵᱳᱭᱨᱟᱝᱜᱤ, ᱯᱟᱱᱦᱟᱲ, ᱥᱮᱣᱟᱱᱤ, ᱵᱟᱨᱟᱝ ᱵᱟᱨᱟᱝ, ᱵᱟᱰᱦᱟ, ᱟᱦᱟᱝ, ᱮᱢᱟᱱ ᱮᱢᱟᱱ᱾ ᱱᱩᱠᱩ ᱵᱚᱸᱜᱟ ᱠᱚᱫᱚ ᱥᱤᱢ ᱢᱮᱨᱚᱢ ᱵᱚᱫᱟᱣᱟᱜ ᱢᱟᱭᱟᱢ ᱮᱢ ᱠᱟᱛᱮ ᱵᱚᱫᱷᱟᱣ ᱠᱚ ᱦᱩᱭᱩᱜᱼᱟ᱾ ᱯᱟᱛᱟ ᱵᱚᱸᱜᱟ᱾ ᱫᱟᱨᱮ ᱨᱮᱱᱟᱜ ᱡᱚ ᱵᱤᱞᱤ, ᱚᱱᱟ ᱠᱚ ᱵᱮᱜᱚᱨ ᱥᱤᱢ ᱢᱮᱨᱚᱢ ᱠᱚᱦᱚᱸ ᱱᱩᱠᱩ ᱧᱩᱛᱩᱢ ᱛᱮᱠᱚ ᱵᱚᱸᱜᱟ ᱠᱚᱜᱮᱭᱟ᱾ ᱚᱲᱟᱜ ᱠᱚᱨᱮ ᱜᱮ ᱱᱩᱠᱩ ᱵᱚᱸᱜᱟ ᱠᱚᱫᱚ ᱠᱚ ᱢᱟᱱᱟᱣ ᱵᱟᱛᱟᱣ ᱠᱚᱣᱟ᱾ ᱡᱩᱜᱽᱱᱤ ᱵᱚᱸᱜᱟ᱾ ᱥᱤᱢ ᱵᱩᱥᱟᱹᱜ ᱱᱩᱭ ᱧᱩᱛᱩᱢ ᱠᱟᱛᱮ ᱟᱹᱛᱤᱧ ᱞᱮᱠᱷᱟᱱ ᱜᱮᱭ ᱠᱩᱥᱤᱜᱼᱟ᱾ ᱢᱮᱱᱠᱷᱟᱱ ᱥᱤᱢ ᱵᱩᱥᱟᱹᱜ ᱟᱜ ᱫᱚ ᱢᱟᱭᱟᱢ ᱵᱟᱝ ᱡᱚᱨᱚ ᱠᱟᱛᱮ ᱡᱮᱣᱮᱫ ᱛᱮᱜᱮ ᱟᱛᱳ ᱵᱟᱦᱨᱮ ᱛᱮ ᱡᱩᱜᱽᱱᱤ ᱵᱟᱹᱴᱩᱣᱟᱹ ᱚᱠᱛᱚ ᱩᱰᱩᱠ ᱤᱫᱤᱭᱮ ᱦᱩᱭᱩᱜᱼᱟ᱾ ᱢᱟᱜᱽ ᱢᱮᱜᱽ ᱠᱷᱟᱱ ᱜᱮ ᱥᱟᱱᱛᱟᱲ ᱦᱚᱲ ᱠᱚᱫᱚ ᱟᱛᱳ ᱵᱟᱦᱨᱮ ᱛᱮ ᱡᱩᱜᱽᱱᱤ ᱠᱚ ᱵᱟᱹᱴᱩᱣᱟᱹ ᱜᱚᱫ ᱠᱟᱭᱟ᱾ ᱧᱤᱫᱟᱹ ᱧᱤᱫᱟᱹ ᱛᱮ ᱟᱛᱳ ᱠᱷᱚᱱ ᱚᱲᱟᱜ ᱚᱲᱟᱜ ᱨᱟᱹᱯᱩᱫ ᱦᱟᱴᱟᱜ, ᱨᱟᱹᱯᱩᱫ ᱴᱷᱮᱠᱟ, ᱨᱟᱹᱯᱩᱫ ᱴᱩᱝᱠᱤ, ᱨᱟᱹᱯᱩᱫ ᱴᱩᱠᱩᱡ ᱠᱚ ᱥᱟᱢᱴᱟᱣ ᱥᱟᱜᱽᱲᱟᱣ ᱠᱟᱛᱮ ᱢᱤᱫᱴᱟᱝ ᱴᱟᱸᱰᱟ ᱛᱮᱠᱚ ᱜᱚᱜ ᱤᱫᱤ ᱠᱟᱛᱮ ᱮᱴᱟᱜ ᱢᱟᱹᱣᱡᱟᱹ ᱨᱮᱠᱚ ᱜᱤᱰᱤ ᱦᱚᱴᱚ ᱠᱟᱜᱼᱟ᱾ ᱟᱛᱳ ᱠᱩᱞᱦᱤ ᱨᱮᱱᱟᱜ ᱦᱟᱱᱟ ᱢᱩᱪᱟᱹᱫ ᱱᱚᱣᱟ ᱢᱩᱪᱟᱹᱫ ᱨᱮ ᱟᱹᱛᱤᱧ ᱞᱮᱫᱮ ᱠᱚ ᱥᱤᱢ ᱵᱩᱥᱟᱹᱜ ᱫᱚ ᱡᱟᱦᱟᱸ ᱨᱮ ᱡᱩᱜᱽᱱᱤ ᱠᱚ ᱵᱟᱹᱴᱩᱣᱟᱹ ᱦᱚᱴᱚ ᱠᱟᱫᱮᱭᱟ, ᱚᱸᱰᱮ ᱜᱮ ᱡᱮᱣᱮᱫ ᱛᱮᱠᱚ ᱟᱲᱟᱜ ᱜᱤᱰᱤ ᱦᱚᱴᱚ ᱠᱟᱭᱟ᱾ ᱥᱤᱢ ᱵᱩᱥᱟᱹᱜ ᱫᱚ ᱟᱛᱳ ᱨᱮᱱᱟᱜ ᱵᱟᱱᱟᱨ ᱫᱷᱟᱨᱮ ᱚᱱᱮ ᱠᱩᱞᱦᱤ ᱢᱩᱪᱟᱹᱫ ᱨᱮ ᱠᱩᱰᱟᱹᱢ ᱱᱟᱭᱠᱮᱭᱟᱜ ᱛᱤ ᱛᱮ ᱟᱹᱛᱤᱧᱚᱜᱼᱟ᱾ ᱡᱩᱜᱽᱱᱤ ᱵᱟᱹᱴᱩᱣᱟᱹ ᱚᱠᱛᱚ ᱨᱮᱫᱚ ᱟᱛᱳ ᱦᱚᱲ ᱠᱚ ᱧᱤᱫᱟᱹ ᱧᱤᱫᱟᱹ ᱛᱮ ᱟᱛᱳ ᱵᱟᱦᱨᱮ ᱛᱮᱠᱚ ᱩᱰᱩᱠ ᱪᱟᱞᱟᱜᱼᱟ᱾ ᱧᱤᱫᱟᱹ ᱟᱸᱜᱟ ᱠᱟᱛᱮ ᱥᱟᱨᱟ ᱫᱤᱱ ᱵᱷᱳᱨ ᱟᱛᱳ ᱨᱮᱱᱟᱜ ᱥᱤᱢᱟᱹ ᱜᱮ ᱵᱟᱝ ᱠᱚ ᱞᱮᱵᱮᱫᱟ᱾ ᱥᱤᱧ ᱪᱟᱸᱫᱚᱭ ᱰᱩᱵᱩᱡ ᱞᱮᱱ ᱮᱱᱟ ᱡᱩᱜᱽᱱᱤ ᱵᱟᱹᱴᱩᱣᱟᱹ ᱦᱚᱴᱚ ᱪᱟᱞᱟᱣ ᱞᱮᱱ ᱠᱚ ᱦᱚᱲ ᱠᱚ ᱟᱛᱳ ᱵᱷᱤᱛᱨᱤ ᱛᱮᱠᱚ ᱵᱚᱞᱚᱱᱟ᱾ ᱠᱤᱥᱟᱹᱬ ᱵᱚᱸᱜᱟ᱾ ᱱᱩᱠᱩ ᱵᱚᱸᱜᱟ ᱫᱚ ᱚᱠᱟ ᱞᱮᱠᱟ ᱛᱮᱠᱚ ᱯᱟᱹᱨᱠᱟᱹᱣ ᱠᱚᱣᱟ, ᱚᱱᱠᱟ ᱞᱮᱠᱟ ᱛᱮᱜᱮ ᱠᱚ ᱵᱚᱫᱷᱟᱜᱼᱟ᱾ ᱱᱩᱠᱩ ᱵᱚᱸᱜᱟ ᱫᱚ ᱫᱷᱚᱱ ᱠᱩᱫᱽᱨᱟᱹ ᱦᱚᱸᱠᱚ ᱢᱮᱛᱟ ᱠᱚᱣᱟ᱾ ᱠᱤᱥᱟᱹᱬ ᱵᱚᱸᱜᱟ ᱦᱚᱸ ᱟᱹᱰᱤ ᱜᱟᱱ ᱧᱩᱛᱩᱢ ᱛᱮ ᱢᱮᱱᱟᱜ ᱠᱚᱣᱟ᱾ ᱱᱩᱠᱩ ᱫᱚ ᱠᱳᱢᱵᱽᱲᱳ ᱵᱚᱸᱜᱟ ᱠᱟᱱᱟ ᱠᱚ᱾ ᱱᱩᱠᱩ ᱫᱚ ᱨᱟᱭᱵᱟᱭᱱᱤ, ᱞᱤᱞᱟᱹ, ᱵᱩᱰᱜᱟᱹ, ᱠᱟᱞᱚᱥᱚᱱᱟ ᱮᱢᱟᱱ ᱮᱢᱟᱱ ᱧᱩᱛᱩᱢ ᱛᱮ ᱢᱮᱱᱟᱜ ᱠᱚᱣᱟ᱾ ᱱᱩᱠᱩ ᱫᱚ ᱠᱚᱲᱟ ᱵᱚᱸᱜᱟ, ᱠᱩᱲᱤ ᱵᱚᱸᱜᱟ ᱡᱷᱚᱛᱚᱢ ᱞᱮᱠᱟᱱ ᱠᱚᱜᱮ ᱢᱮᱱᱟᱜ ᱠᱚᱣᱟ᱾ ᱢᱟᱹᱡᱷᱤ ᱵᱚᱸᱜᱟ᱾ ᱱᱩᱭ ᱫᱚ ᱥᱩᱱᱩᱢ ᱥᱤᱸᱫᱩᱨ ᱟᱨ ᱥᱤᱢ ᱵᱩᱥᱟᱹᱜ ᱮᱢ ᱠᱟᱛᱮ ᱵᱚᱫᱷᱟᱣᱮ ᱜᱟᱱᱚᱜᱼᱟ᱾ ᱢᱮᱨᱚᱢ ᱵᱚᱸᱫᱟ ᱦᱚᱸ ᱮᱢ ᱫᱚ ᱜᱟᱱᱚᱜᱼᱟ᱾ ᱵᱟᱰᱟᱭ ᱨᱮ ᱛᱟᱦᱮᱱ ᱢᱟ, ᱯᱟᱨᱜᱟᱱᱟ ᱵᱚᱸᱜᱟ ᱟᱨ ᱯᱟᱨᱟᱱᱤᱠ ᱵᱚᱸᱜᱟ ᱦᱚᱸ ᱚᱱᱮ ᱢᱟᱹᱡᱷᱤ ᱵᱚᱸᱜᱟ ᱞᱮᱠᱟᱜᱮ ᱢᱟᱱᱚᱛ ᱠᱤᱱ ᱦᱩᱭᱩᱜᱼᱟ᱾ ᱥᱮᱸᱫᱽᱨᱟ ᱵᱚᱸᱜᱟ᱾ ᱥᱤᱢᱟᱹ ᱵᱚᱸᱜᱟ ᱦᱚᱸ ᱥᱮᱸᱫᱽᱨᱟ ᱤᱫᱤ ᱠᱟᱛᱮ ᱠᱚ ᱵᱚᱸᱜᱟᱣᱟᱭ ᱜᱮᱭᱟ᱾ ᱩᱱᱤ ᱵᱮᱜᱚᱨ ᱟᱨᱦᱚᱸ ᱢᱤᱫᱴᱟᱝ ᱥᱮᱸᱫᱽᱨᱟ ᱵᱤᱨ ᱵᱚᱞᱚᱱ ᱞᱟᱦᱟ ᱨᱮᱠᱚ ᱵᱚᱸᱜᱟᱣᱟᱭᱟ, ᱩᱱᱤᱭᱟᱜ ᱧᱩᱛᱩᱢ ᱫᱚ ᱴᱩᱥᱟᱹ᱾ ᱟᱛᱳ ᱢᱚᱣᱡᱟ ᱨᱮᱱᱟᱜ ᱛᱟᱞᱟ ᱴᱟᱺᱰᱤ ᱨᱮ ᱢᱮᱱᱟᱜ ᱥᱩᱛᱟᱹᱱ ᱴᱟᱺᱰᱤ ᱨᱮ ᱩᱱᱤᱭᱟᱜ ᱛᱟᱦᱮᱱ ᱴᱷᱟᱶ ᱫᱚ ᱛᱟᱭ᱾ ᱱᱩᱭ ᱫᱚ ᱦᱮᱸᱫᱮ ᱥᱤᱢ ᱵᱩᱥᱟᱹᱜ, ᱵᱩᱞ ᱢᱟᱭᱟᱢ ᱟᱨ ᱥᱩᱰᱩ ᱛᱮᱦᱚᱸ ᱠᱚ ᱵᱚᱫᱷᱟᱣᱮ ᱜᱮᱭᱟ᱾ ᱥᱩᱠᱨᱤ ᱦᱚᱸ ᱱᱩᱭ ᱵᱚᱫᱷᱟᱣ ᱞᱟᱹᱜᱤᱫ ᱛᱮᱫᱚ ᱜᱟᱱᱚᱜ ᱜᱮᱭᱟ᱾ ᱱᱚᱣᱟ ᱵᱮᱜᱚᱨ ᱦᱚᱸ ᱥᱮᱸᱫᱽᱨᱟ ᱵᱤᱨ ᱨᱮ ᱩᱱᱤ ᱥᱤᱧ ᱵᱚᱸᱜᱟ ᱥᱟᱹᱠᱷᱤ ᱫᱚᱦᱚ ᱠᱟᱛᱮ ᱵᱤᱨ ᱵᱚᱸᱜᱟ ᱠᱚ ᱧᱩᱛᱩᱢ ᱛᱮ ᱥᱤᱢ ᱠᱚ ᱵᱚᱸᱜᱟ ᱠᱚᱣᱟ᱾ ᱰᱟᱹᱱ ᱵᱚᱸᱜᱟ᱾ ᱱᱩᱠᱩ ᱵᱚᱸᱜᱟ ᱫᱚ ᱟᱹᱰᱤ ᱜᱮᱠᱚ ᱡᱩᱞᱩᱢᱟ᱾ ᱵᱷᱤᱛᱨᱤ ᱛᱮ ᱡᱤᱵᱽ ᱡᱤᱭᱟᱹᱞᱤ, ᱢᱟᱹᱱᱢᱤ ᱥᱟᱱᱟᱢ ᱠᱚᱜᱮ ᱠᱚ ᱡᱮᱢᱵᱮᱫ ᱫᱟᱲᱮᱭᱟᱠᱚᱣᱟ᱾ ᱱᱩᱠᱩ ᱫᱚ ᱵᱤᱨ ᱠᱟᱰᱟ, ᱵᱤᱨ ᱪᱤᱯᱨᱩᱫ ᱫᱟᱲᱮ ᱞᱮᱠᱟ ᱛᱮᱠᱚ ᱥᱟᱢᱟᱝ ᱟᱠᱚ ᱦᱩᱭᱩᱜᱼᱟ᱾ ᱫᱟᱲᱮ ᱠᱚᱣᱟᱜ ᱦᱚᱴᱚᱜ ᱫᱚ ᱵᱟᱝ ᱜᱮᱫ ᱛᱚᱯᱟᱜ ᱠᱟᱛᱮ ᱰᱟᱴᱟ ᱛᱮ ᱜᱮᱨ ᱛᱚᱯᱟᱜ ᱦᱩᱭᱩᱜᱼᱟ᱾ ᱰᱟᱹᱱ ᱵᱚᱸᱜᱟ ᱠᱚᱣᱟᱜ ᱧᱩᱛᱩᱢ ᱠᱚᱫᱚ ᱦᱩᱭᱩᱜ ᱠᱟᱱᱟ ᱠᱟᱞᱪᱩᱱᱰᱤ, ᱵᱤᱥᱟᱭᱪᱩᱱᱰᱤ, ᱢᱟᱜᱟᱲᱪᱩᱱᱰᱤ, ᱢᱚᱥᱟᱱᱪᱩᱱᱰᱤ, ᱱᱟᱥᱚᱱᱪᱩᱱᱰᱤ, ᱠᱟᱞᱚᱥᱤᱱᱤ, ᱠᱷᱮᱭᱟᱞᱥᱤᱱᱤ, ᱡᱩᱜᱤᱱᱪᱩᱱᱰᱤ ᱱᱟᱥᱚᱱ, ᱥᱩᱠᱟᱹᱢᱪᱩᱱᱰᱤ ᱱᱟᱥᱚᱱ, ᱥᱚᱥᱟᱝ ᱠᱩᱣᱟᱹᱨᱤ, ᱥᱩᱠᱟᱹᱢᱪᱩᱱᱰᱤ, ᱵᱚᱥᱚᱱ ᱠᱩᱣᱟᱹᱨᱤ, ᱢᱚᱥᱚᱱ ᱪᱩᱱᱰᱤ ᱟᱨ ᱫᱷᱚᱱᱭᱟ ᱯᱟᱴ ᱫᱷᱚᱱ ᱠᱩᱫᱽᱨᱟᱹ᱾ ᱵᱟᱰᱟᱭ ᱨᱮ ᱛᱟᱦᱮᱱ ᱢᱟ, ᱱᱩᱠᱩ ᱠᱚᱣᱟᱜ ᱡᱷᱚᱛᱚᱢ ᱦᱚᱲᱟᱜ ᱧᱩᱛᱩᱢ ᱢᱩᱪᱟᱹᱫ ᱨᱮ ᱠᱩᱫᱽᱨᱟᱹ ᱠᱟᱛᱷᱟ ᱫᱚ ᱢᱮᱥᱟ ᱛᱟᱦᱮᱱ ᱜᱮᱭᱟ᱾ ᱢᱮᱱᱫᱚ ᱠᱟᱞ ᱪᱩᱱᱰᱤ ᱠᱩᱫᱽᱨᱟᱹ, ᱵᱤᱥᱚᱭ ᱪᱩᱱᱰᱤ ᱠᱩᱫᱽᱨᱟᱹ, ᱱᱚᱜᱼᱚᱭ ᱱᱚᱝᱠᱟ᱾ ᱱᱩᱠᱩ ᱥᱟᱶ ᱢᱤᱫᱴᱟᱝ ᱠᱚᱲᱟ ᱵᱚᱸᱜᱟᱭ ᱛᱟᱦᱮᱱᱟ, ᱩᱱᱤᱭᱟᱜ ᱧᱩᱛᱩᱢ ᱫᱚ ᱛᱟᱭ ᱵᱷᱟᱴᱩ᱾ ᱱᱩᱭ ᱫᱚ ᱜᱩᱛᱨᱩᱫ ᱥᱮᱛᱟ ᱠᱟᱱᱟᱭ᱾ ᱱᱩᱠᱩ ᱵᱚᱸᱜᱟ ᱫᱚ ᱚᱠᱚᱭ ᱥᱟᱶ ᱦᱚᱸ ᱟᱹᱛᱷᱟᱹᱲᱤ ᱫᱚ ᱵᱟᱝ ᱠᱚ ᱞᱟᱜᱟᱜᱼᱟ᱾ ᱯᱟᱹᱭᱞᱟᱹ ᱫᱚ ᱟᱹᱪᱩ ᱠᱟᱛᱮ ᱩᱫᱩᱜ ᱟᱠᱚ ᱠᱷᱟᱱ ᱜᱮ ᱱᱩᱠᱩ ᱵᱚᱸᱜᱟ ᱦᱚᱲ ᱠᱚ ᱟᱨ ᱢᱮᱨᱚᱢ ᱵᱷᱤᱰᱤ ᱠᱚᱠᱚ ᱢᱟᱹᱴᱤᱡ ᱠᱚ ᱛᱟᱦᱮᱸᱫ᱾ ᱱᱩᱠᱩ ᱦᱚᱦᱚ ᱟᱲᱟᱝ ᱫᱚ ᱵᱟᱨ ᱠᱩᱞᱤ ᱛᱟᱨᱟ ᱟᱲᱟᱝ ᱛᱮ ᱱᱮᱦᱚᱨ ᱟᱠᱚ ᱠᱷᱟᱱ ᱜᱮᱠᱚ ᱥᱮᱴᱮᱨᱚᱜᱼᱟ᱾ ᱵᱟᱨ ᱠᱩᱞᱤ ᱛᱟᱨᱟ ᱟᱲᱟᱝ ᱫᱚ ᱦᱟᱱᱮ ᱥᱟᱞᱩ ᱯᱟᱞᱩ ᱛᱤᱠᱤᱱ ᱜᱚᱡ ᱛᱟᱭᱱᱚᱢ ᱠᱷᱚᱱ ᱜᱮ ᱟᱫᱚ ᱢᱟᱞᱚᱴ ᱟᱠᱟᱱᱟ᱾ ᱩᱱᱠᱤᱱ ᱵᱮᱜᱚᱨ ᱚᱱᱟ ᱟᱲᱟᱝ ᱫᱚ ᱚᱠᱚᱭ ᱦᱚᱸ ᱵᱟᱝ ᱠᱚ ᱥᱚᱲᱠᱚ ᱫᱟᱲᱮᱭᱟᱜ ᱛᱟᱦᱮᱸᱫ᱾ ᱚᱱᱟᱛᱮ ᱱᱤᱛᱚᱜ ᱫᱚ ᱰᱟᱹᱱ ᱵᱚᱸᱜᱟ ᱦᱚᱦᱚ ᱥᱩᱨ ᱫᱚ ᱵᱟᱝ ᱜᱟᱱᱚᱜ ᱠᱟᱱᱟ᱾ ᱥᱟᱞᱩ ᱯᱟᱞᱩ ᱛᱤᱠᱤᱱ ᱫᱚ ᱟᱹᱠᱤᱱᱟᱜ ᱜᱩᱡᱩᱜ ᱞᱟᱦᱟ ᱚᱱᱟ ᱵᱟᱨ ᱠᱩᱞᱤ ᱛᱟᱨᱟ ᱟᱲᱟᱝ ᱢᱟᱱᱛᱟᱨ ᱫᱚ ᱚᱠᱚᱭ ᱴᱷᱮᱱ ᱦᱚᱸ ᱵᱟᱝ ᱠᱤᱱ ᱮᱨ ᱦᱚᱴᱚ ᱫᱟᱲᱮ ᱠᱟᱣᱫᱟ᱾ ᱜᱚᱸᱥᱟᱭ ᱮᱨᱟ᱾ ᱱᱩᱭ ᱫᱚ ᱫᱷᱩᱲᱤ ᱥᱤᱸᱫᱩᱨ ᱟᱨ ᱥᱤᱢ ᱵᱩᱥᱟᱹᱜ ᱛᱮᱠᱚ ᱵᱚᱫᱷᱟᱣᱮᱭᱟ᱾ ᱛᱤᱱ ᱫᱟᱦᱟᱣ ᱜᱮ ᱡᱟᱦᱮᱨ ᱨᱮ ᱵᱚᱸᱜᱟ ᱦᱩᱭᱩᱜᱼᱟ, ᱩᱱ ᱫᱟᱦᱟᱣ ᱜᱮ ᱱᱩᱭ ᱫᱚ ᱮᱢᱚᱜ ᱦᱩᱭᱩᱜᱼᱟ᱾ ᱢᱮᱱᱠᱷᱟᱱ ᱟᱨ ᱠᱚ ᱵᱚᱸᱜᱟ ᱠᱷᱚᱱ ᱫᱚ ᱟᱡᱟᱜ ᱴᱷᱟᱶ ᱫᱚ ᱮᱴᱟᱜ ᱨᱮ ᱛᱟᱦᱮᱱᱟ, ᱡᱟᱦᱮᱨ ᱴᱟᱺᱰᱤ ᱨᱮᱱᱟᱜ ᱢᱟᱛᱠᱚᱢ ᱵᱩᱴᱟᱹ ᱨᱮ᱾ ᱵᱚᱸᱜᱟ ᱛᱟᱞᱟᱣᱟᱠᱟᱱ ᱯᱩᱨᱩᱫᱷᱩᱞ ᱠᱚ, ᱱᱩᱠᱩ ᱫᱚ ᱥᱟᱱᱟᱢᱟᱜ ᱛᱮᱜᱮ ᱠᱚ ᱵᱚᱫᱷᱟᱜᱼᱟ, ᱡᱮᱞᱮᱠᱟ ᱞᱟᱹᱰᱩ, ᱠᱷᱟᱹᱡᱟᱹᱲᱤ, ᱦᱟᱺᱰᱤ, ᱚᱱᱟ ᱵᱮᱜᱚᱨ ᱥᱤᱢ ᱢᱮᱨᱚᱢ ᱦᱚᱸᱠᱚ ᱠᱩᱴᱟᱹᱢ ᱟᱠᱚ ᱜᱮᱭᱟ᱾ ᱱᱩᱠᱩ ᱧᱩᱛᱩᱢ ᱛᱮ ᱥᱤᱢ ᱢᱮᱨᱚᱢᱟᱜ ᱢᱟᱭᱟᱢ ᱡᱚᱨᱚ ᱫᱚ ᱩᱱᱠᱩᱣᱟᱜ ᱦᱚᱴᱚᱜ ᱵᱟᱝ ᱛᱚᱯᱟᱜ ᱠᱟᱛᱮ ᱩᱱᱠᱩᱣᱟᱜ ᱵᱚᱦᱚᱜ ᱠᱩᱴᱟᱹᱢ ᱠᱟᱛᱮ ᱢᱟᱭᱟᱢ ᱡᱚᱨᱚᱭ ᱦᱩᱭᱩᱜᱼᱟ᱾ ᱦᱩᱨᱩᱫ ᱠᱩᱱᱴᱩᱫ ᱵᱚᱸᱜᱟ ᱠᱚ᱾ ᱱᱩᱠᱩ ᱵᱚᱸᱜᱟ ᱠᱚᱦᱚᱸ ᱵᱩᱞ ᱢᱟᱭᱟᱢ ᱛᱮ ᱟᱫᱣᱟ ᱪᱟᱣᱞᱮ ᱜᱟᱵᱟᱣ ᱠᱟᱛᱮ ᱚᱛ ᱨᱮ ᱮᱨ ᱟᱹᱪᱩᱨ ᱠᱟᱛᱮ ᱠᱚ ᱵᱚᱫᱷᱟᱜᱼᱟ᱾ ᱛᱤᱠᱤᱱ ᱥᱤᱧ, ᱞᱟᱣᱮᱨ ᱥᱤᱧ᱾ ᱱᱩᱠᱤᱱ ᱵᱚᱸᱜᱟ ᱫᱚ ᱡᱚᱯᱚᱨ ᱡᱚᱞᱤ ᱠᱤᱱ ᱛᱟᱦᱮᱱᱟ᱾ ᱱᱩᱠᱤᱱ ᱵᱚᱸᱜᱟ ᱫᱚ ᱵᱟᱨᱭᱟ ᱛᱤ ᱯᱟᱴᱮᱫ ᱠᱟᱛᱮ ᱢᱤᱫ ᱥᱟᱶᱛᱮ ᱵᱚᱸᱜᱟ ᱟᱹᱠᱤᱱ ᱦᱩᱭᱩᱜᱼᱟ᱾ ᱱᱩᱠᱤᱱ ᱨᱮᱱ ᱫᱟᱲᱮ ᱫᱚ ᱞᱤᱴᱟᱹ ᱥᱩᱠᱨᱤ ᱟᱨ ᱵᱟᱭᱫᱟ ᱢᱮᱨᱚᱢ᱾ ᱚᱠᱛᱚ ᱡᱟᱹᱱᱤᱡ ᱵᱟᱨᱭᱟ ᱯᱷᱩᱲᱩᱜ ᱛᱮ ᱵᱮᱨᱮᱞ ᱫᱟᱜ ᱪᱚᱰᱚᱨ ᱠᱟᱛᱮ ᱦᱚᱸᱠᱤᱱ ᱵᱚᱫᱷᱟᱜ ᱜᱮᱭᱟ᱾ ᱦᱟᱺᱰᱤ ᱦᱚᱸᱠᱚ ᱪᱚᱰᱚᱨ ᱟᱹᱠᱤᱱ ᱜᱮᱭᱟ᱾ ᱱᱩᱠᱩ ᱵᱚᱸᱜᱟ ᱵᱮᱜᱚᱨ ᱠᱷᱮᱨᱣᱟᱞ ᱦᱚᱯᱚᱱ ᱠᱚᱫᱚ ᱱᱟᱹᱭ ᱜᱟᱰᱟ, ᱵᱤᱨ ᱵᱩᱨᱩ ᱠᱚᱨᱮᱱ ᱵᱚᱸᱜᱟ ᱠᱚ, ᱯᱟᱹᱦᱤᱞᱟᱱᱟᱜ ᱡᱩᱜᱽ ᱨᱮ ᱛᱟᱦᱮᱸ ᱠᱟᱱ ᱠᱚ ᱜᱩᱨᱩ ᱠᱚ, ᱡᱮᱞᱮᱠᱟ ᱠᱟᱹᱢᱨᱩ ᱜᱩᱨᱩ, ᱜᱟᱸᱰᱚ ᱜᱩᱨᱩ, ᱵᱷᱩᱣᱟᱹᱝ ᱜᱩᱨᱩ, ᱱᱟᱴᱚ ᱜᱩᱨᱩ, ᱥᱤᱫ ᱜᱩᱨᱩ, ᱱᱚᱨᱚᱥᱤᱝ ᱜᱩᱨᱩ, ᱪᱮᱢᱮᱧ ᱜᱩᱨᱩ ᱮᱢᱟᱱ ᱮᱢᱟᱱ ᱠᱚᱠᱚ ᱢᱟᱱᱟᱣ ᱵᱟᱛᱟᱣ ᱠᱚᱣᱟ᱾ ᱱᱩᱠᱩ ᱠᱚᱫᱚ ᱥᱩᱱᱩᱢ ᱥᱤᱸᱫᱩᱨ ᱴᱤᱰᱟᱹᱜ ᱠᱟᱛᱮ, ᱚᱠᱚᱭ ᱠᱚᱫᱚ ᱥᱤᱢ, ᱢᱮᱨᱚᱢ, ᱯᱟᱣᱨᱟ, ᱜᱮᱰᱮᱭᱟᱜ ᱢᱟᱭᱟᱢ ᱡᱚᱨᱚ ᱠᱟᱛᱮ ᱦᱚᱸᱠᱚ ᱵᱚᱫᱷᱟ ᱠᱚᱣᱟ᱾ ᱱᱩᱠᱩ ᱠᱚ ᱵᱮᱜᱚᱨ ᱟᱹᱰᱤᱜᱟᱱ ᱚᱡᱷᱟ ᱵᱚᱸᱜᱟ ᱠᱚ ᱡᱮ ᱡᱟᱨ ᱞᱮᱠᱟ ᱠᱚ ᱢᱟᱱᱚᱛ ᱠᱚᱣᱟ᱾